ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱦᱮᱸ ᱜᱚᱝᱠᱮ, ᱱᱤᱭᱟᱹ ᱫᱷᱟᱣ ᱛᱮ ᱵᱟᱧᱪᱟᱣ ᱠᱟᱹᱞᱤᱧ ᱵᱤᱱ᱾ ᱱᱤᱭᱟᱹ ᱯᱚᱨᱮ ᱫᱚ ᱟᱹᱵᱤᱱ ᱡᱟᱦᱟᱸ ᱛᱤᱱᱟᱹᱜ ᱵᱤᱱ ᱞᱟᱹᱭᱟ ᱯᱩᱭᱥᱟᱹᱧ ᱵᱷᱮᱡᱟ ᱟᱵᱤᱱᱟ, ᱢᱮᱱᱠᱷᱟᱱ ᱟᱫᱚ ᱚᱱᱠᱟᱱ ᱵᱷᱩᱞ ᱵᱟᱹᱞᱤᱧ ᱠᱟᱹᱢᱤᱭᱟ᱾ ᱱᱤᱭᱟᱹ ᱫᱷᱟᱣ ᱠᱟᱹᱴᱤᱡ ᱛᱟᱞᱟᱝ ᱦᱮᱞᱯ ᱞᱤᱧ ᱵᱤᱱ᱾ ᱮᱭ, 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 ᱫᱮᱥᱤ ᱵᱟᱹᱵᱩ, ᱚᱠᱚᱭ ᱠᱚᱢ ᱯᱷᱳᱱ ᱟᱠᱚ ᱠᱟᱱᱟ ᱢᱟᱥᱮ ᱞᱟᱹᱭ ᱢᱮ? ᱱᱤᱭᱟᱹ ᱫᱷᱟᱣ ᱫᱚ ᱡᱟᱦᱟᱸ ᱛᱤᱱᱟᱹᱜ ᱮᱢ ᱯᱷᱳᱱ ᱟᱠᱚ ᱨᱮᱦᱚᱸ ᱟᱢ ᱫᱚ ᱵᱟᱧᱪᱟᱣ ᱦᱚᱸ ᱵᱟᱢ ᱵᱟᱧᱪᱟᱣ ᱫᱟᱲᱮᱭᱟᱜᱼᱟ᱾ ᱦᱤᱡᱩᱜ ᱢᱮ ᱱᱚᱛᱮ᱾ ᱦᱚᱸ, ᱦᱚᱸ, ᱢᱮᱰᱟᱢ, ᱪᱟᱞᱟᱜ ᱠᱟᱹᱱᱟᱹᱧ, ᱪᱟᱞᱟᱜ ᱠᱟᱹᱱᱟᱹᱧ, ᱟᱞᱚᱵᱤᱱ ᱵᱮᱥᱛᱚ᱾ ᱦᱮᱡ ᱮᱱᱟᱢ? ᱟᱪᱪᱷᱟ ᱢᱮᱰᱟᱢ, ᱟᱹᱞᱤᱧᱟᱜ ᱵᱷᱩᱞ ᱫᱚ ᱪᱮᱫ? ᱟᱹᱵᱤᱱᱟᱜ ᱵᱷᱩᱞ ᱪᱮᱫ? ᱦᱮᱸ? ᱟᱢ ᱢᱟᱲᱟᱝ ᱞᱟᱹᱭ ᱢᱮ, ᱟᱢᱟᱜ ᱧᱩᱛᱩᱢ ᱛᱟᱢ ᱪᱮᱫ? ᱤᱧᱟᱹᱜ ᱧᱩᱛᱩᱢ? ᱦᱳᱭ᱾ ᱤᱧᱟᱹᱜ ᱧᱩᱛᱩᱢ ᱫᱚ ᱵᱩᱞ ᱠᱤᱥᱠᱩ᱾ ᱵᱩᱞ ᱠᱤᱥᱠᱩ? ᱦᱳᱭ᱾ ᱪᱮᱫ ᱤᱧ ᱵᱷᱩᱞ ᱠᱟᱜᱼᱟ? ᱵᱷᱩᱞ? ᱢᱟᱱᱮ ᱵᱷᱩᱞ, ᱟᱢᱟᱜ ᱵᱷᱩᱞ ᱪᱮᱫ ᱚᱱᱟ ᱦᱚᱸ ᱵᱟᱢ ᱵᱩᱡᱷᱟᱹᱣᱮᱫᱼᱟ? ᱟᱪᱪᱷᱟ᱾ ᱧᱮᱞ ᱵᱤᱱ, ᱟᱹᱞᱤᱧ ᱢᱟᱞᱤᱧ ᱪᱟᱞᱟᱜ ᱠᱟᱱ ᱛᱟᱦᱮᱸᱜᱼᱟ᱾ ᱦᱚᱸ᱾ ᱦᱮᱸ? ᱦᱚᱸ᱾ ᱢᱚᱴᱚᱨ ᱥᱟᱭᱠᱮᱞ ᱛᱮ᱾ ᱟᱪᱪᱷᱟ, ᱢᱚᱴᱚᱨ ᱥᱟᱭᱠᱮᱞ ᱵᱤᱱ ᱥᱟᱵ ᱠᱮᱜᱼᱟ, ᱞᱟᱭᱥᱮᱱᱥ ᱯᱷᱟᱭᱥᱮᱱᱥ ᱵᱤᱱ ᱠᱚᱭ ᱠᱮᱫ ᱞᱤᱧᱟ, ᱚᱱᱟ ᱫᱚ ᱴᱷᱤᱠ ᱠᱟᱛᱷᱟ ᱜᱮ᱾ ᱢᱮᱱᱠᱷᱟᱱ ᱯᱟᱹᱪᱷᱞᱟᱹ ᱨᱮ ᱪᱮᱫ ᱞᱤᱧ ᱥᱟᱢᱵᱟᱣ ᱠᱟᱜᱼᱟ, ᱪᱮᱫ ᱵᱟᱝ, ᱚᱱᱟ ᱫᱚ ᱪᱮᱫ ᱠᱷᱟᱹᱛᱤᱨ ᱵᱤᱱ ᱠᱚᱭᱚᱜᱮᱫ ᱛᱟᱹᱞᱤᱧᱟ? ᱟᱢ ᱡᱟᱦᱟᱸ ᱛᱤᱱᱟᱹᱜ ᱡᱟᱦᱟᱱᱟᱜ ᱜᱮ ᱵᱟᱦᱟᱱᱟᱭ ᱢᱮᱥᱮ, ᱱᱚᱰᱮ ᱫᱚ ᱟᱫᱚ ᱵᱟᱢ ᱯᱩᱪᱩᱡᱚᱜᱼᱟ᱾ ᱟᱢᱮᱢ ᱵᱟᱲᱟᱭᱟ ᱥᱮ ᱵᱟᱝ ᱱᱤᱭᱟᱹ ᱫᱷᱟᱣ ᱫᱚ ᱵᱟᱢ ᱨᱩᱣᱟᱹᱲᱟ ᱢᱮᱱᱛᱮ? ᱵᱟᱹᱧ ᱨᱩᱣᱟᱹᱲᱟ? ᱢᱟᱱᱮ ᱱᱚᱣᱟ ᱡᱮᱞ ᱠᱷᱚᱱᱟᱜ ᱵᱟᱢ ᱨᱩᱣᱟᱹᱲᱟ ᱢᱮᱱᱛᱮ᱾ ᱢᱟᱱᱮ ᱚᱠᱟ ᱞᱮᱠᱟ ᱪᱚᱸᱫᱽᱨᱚ ᱫᱚᱢ ᱠᱟᱱᱟ? ᱞᱟᱹᱭ ᱢᱮ ᱞᱚᱜᱚᱱ᱾ ᱟᱯᱮ, ᱟᱯᱮ, ᱞᱟᱹᱭ᱾ ᱢᱮᱰᱟᱢ, ᱧᱮᱞ ᱵᱤᱱ, ᱟᱹᱵᱤᱱ ᱫᱚ 10-15 ᱫᱤᱱ ᱵᱤᱱ ᱦᱩᱭ ᱟᱠᱟᱱᱟ, ᱵᱩᱡᱷᱟᱹᱣ? ᱪᱤᱱᱦᱟᱹᱯ ᱵᱟᱹᱱᱩᱜᱼᱟ, ᱥᱟᱹᱜᱟᱹᱭ ᱵᱟᱹᱱᱩᱜᱼᱟ ᱟᱵᱚ ᱵᱷᱤᱛᱤᱨ ᱨᱮ, ᱵᱩᱡᱷᱟᱹᱣ? ᱵᱟᱠᱷᱟᱡ ᱫᱚ ᱱᱚᱰᱮ ᱫᱚ ᱡᱟᱦᱟᱸ ᱛᱤᱱᱟᱹᱜ ᱜᱮᱠᱚ ᱦᱮᱡ ᱟᱠᱟᱱᱟ, ᱤᱧ ᱫᱚ ᱵᱷᱟᱹᱜᱤ ᱴᱷᱤᱠ ᱠᱚ ᱴᱷᱤᱠᱟᱹ ᱠᱟᱹᱫᱤᱧᱟ, ᱵᱩᱡᱷᱟᱹᱣ? ᱡᱚᱛᱚ? ᱪᱮᱫ ᱞᱮᱠᱟ? ᱡᱚᱛᱚ ᱠᱚ ᱴᱷᱤᱠᱟᱹ ᱠᱟᱹᱫᱤᱧᱟ᱾ ᱪᱮᱫ ᱞᱮᱠᱟ ᱨᱮ? ᱤᱧ ᱫᱚ ᱠᱷᱟᱹᱞᱤ ᱢᱮᱫ ᱧᱮᱯᱮᱞ ᱜᱤᱧ ᱦᱤᱡᱩᱜᱼᱟ᱾ ᱢᱮᱫ ᱧᱮᱯᱮᱞ ᱜᱮ? ᱦᱳᱭ, ᱡᱟᱦᱟᱸ ᱞᱮᱠᱟ ᱢᱤᱫᱴᱟᱝ ᱱᱟᱣᱟ ᱥᱟᱹᱜᱟᱹᱭ ᱠᱚ ᱡᱚᱲᱟᱣᱟ, ᱦᱚᱸ᱾ ᱢᱮᱫ ᱧᱮᱯᱮᱞ ᱠᱚ ᱦᱤᱡᱩᱜᱼᱟ, ᱚᱱᱮ ᱚᱱᱠᱟ ᱜᱮ ᱢᱮᱫ ᱧᱮᱯᱮᱞᱤᱧ ᱦᱤᱡᱩᱜ ᱛᱮ ᱥᱚᱸᱜᱮ ᱜᱤᱧ ᱨᱩᱣᱟᱹᱲᱟ᱾ ᱢᱟᱱᱮ ᱤᱧ ᱫᱚᱠᱚ ᱵᱟᱰᱟᱭ ᱠᱟᱫᱤᱧᱟ ᱡᱚᱛᱚ᱾ ᱟᱨ ᱡᱚᱛᱚ ᱠᱷᱚᱨᱪᱚ ᱤᱧᱟᱹᱜ ᱠᱷᱚᱨᱪᱚ ᱛᱮᱜᱮ ᱟᱠᱚ ᱥᱚᱝᱥᱟᱨ ᱫᱚ ᱪᱟᱹᱞᱩᱜ ᱠᱟᱱᱟ, ᱵᱩᱡᱷᱟᱹᱣ᱾ ᱢᱟᱱᱮ ᱢᱮᱫ ᱧᱮᱯᱮᱞᱮᱢ ᱦᱤᱡᱩᱜᱼᱟ, ᱟᱨ ᱢᱟᱱᱮ ᱱᱚᱣᱟ ᱦᱚᱸ ᱟᱢᱟᱜ ᱚᱲᱟᱜ ᱫᱩᱣᱟᱹᱨ ᱞᱮᱠᱟ ᱢᱚᱱᱮ ᱪᱟᱵᱟ ᱟᱠᱟᱫᱼᱟ᱾ ᱢᱟᱱᱮ ᱞᱟᱹᱭ ᱜᱟᱱᱚᱜᱚᱜᱼᱟ, ᱱᱚᱣᱟ ᱫᱚ ᱢᱟᱱᱮ ᱢᱤᱫᱴᱮᱱ ᱱᱟᱹᱭᱦᱟᱹᱨ ᱠᱟᱱ ᱛᱤᱧᱟ᱾ ᱫᱷᱚᱨᱚ ᱡᱚ, ᱟᱢ ᱫᱚ ᱤᱧ ᱵᱟᱹᱦᱩ ᱠᱟᱱᱟᱢ, ᱫᱷᱚᱨᱚ ᱡᱚ᱾ ᱢᱟᱱᱮ? ᱢᱟᱱᱮ ᱧᱮᱯᱮᱞ ᱦᱩᱭᱱᱟ, ᱠᱟᱹᱴᱤᱡ ᱤᱧ ᱠᱟᱹᱢᱤ ᱨᱤᱧ ᱪᱟᱞᱟᱜ ᱠᱟᱱᱟ᱾ ᱟᱪᱪᱷᱟ, ᱴᱷᱤᱠ ᱜᱮᱭᱟ, ᱦᱮᱸ, ᱤᱱᱠᱟᱹ ᱜᱮ, ᱮᱱᱮ ᱤᱱᱠᱟᱹ ᱜᱮ᱾ ᱧᱮᱞᱟᱢ, ᱚᱱᱟ ᱯᱟᱹᱪᱷᱞᱟᱹ ᱠᱚ ᱫᱟᱞ ᱵᱩᱡᱷᱟᱹᱣ ᱠᱟᱜ ᱛᱟᱢᱟ ᱱᱟᱦᱟᱜ᱾ ᱥᱮᱱ ᱜᱚᱫᱚᱜ ᱠᱟᱱᱟᱭ᱾ ᱟᱢ ᱫᱚ ᱪᱮᱫ ᱮᱢ ᱢᱚᱱᱮᱭᱟ? ᱩᱱᱠᱩ ᱫᱚ ᱮᱴᱟᱜ ᱠᱚᱠᱚ ᱛᱟᱦᱮᱸ ᱠᱟᱱᱟ, ᱤᱧ ᱮᱴᱟᱜ ᱦᱚᱲ ᱠᱟᱹᱱᱟᱹᱧ᱾ ᱦᱮᱸ᱾ ᱤᱧ ᱱᱤᱛᱚᱜ ᱱᱟᱣᱟ ᱜᱤᱧ ᱦᱮᱡ ᱠᱟᱱᱟ, ᱢᱟᱱᱮ ᱩᱱᱠᱩ ᱴᱷᱮᱱ ᱫᱚ ᱡᱟᱦᱟᱸ ᱞᱮᱠᱟᱛᱮᱢ ᱨᱩᱣᱟᱹᱲ ᱠᱟᱱ ᱛᱟᱦᱮᱸᱱ, ᱦᱮᱸ᱾ ᱤᱠᱷᱟᱹᱱ ᱤᱧ ᱴᱷᱮᱱ ᱠᱷᱚᱱ ᱫᱚ ᱵᱟᱢ ᱯᱩᱪᱩᱡᱚᱜᱼᱟ᱾ ᱟᱢ ᱢᱮᱱᱟᱢ ᱯᱩᱪᱩᱡᱚᱜ ᱟᱢ? ᱢᱚᱴᱷᱮ ᱵᱟᱢ ᱯᱩᱪᱩᱡᱚᱜᱼᱟ᱾ ᱢᱮᱰᱟᱢ, ᱦᱚᱨ ᱠᱟᱹᱴᱤᱡ ᱚᱰᱚᱠ ᱵᱤᱱ ᱥᱮ, ᱪᱮᱫ ᱞᱮᱠᱟᱛᱮ ᱚᱰᱚᱠ ᱦᱩᱭᱩᱜ? ᱦᱚᱨ ᱟᱨᱦᱚᱸ ᱦᱚᱸ, ᱦᱚᱨ ᱫᱚ ᱢᱮᱱᱟᱜᱼᱟ, ᱢᱮᱱᱟᱜᱼᱟ ᱦᱚᱨ ᱫᱚ᱾ ᱚᱠᱟ ᱦᱚᱨ ᱢᱟᱥᱮ? ᱚᱱᱟ ᱫᱚ ᱚᱱᱟ ᱡᱤᱞᱤᱧ ᱰᱟᱦᱟᱨ, ᱢᱟᱱᱮ ᱤᱭᱟᱹ ᱥᱩᱠᱨᱤ ᱜᱚᱲᱟ ᱩᱱᱠᱩ ᱵᱟᱠᱚ ᱵᱮᱱᱟᱣ ᱠᱟᱜᱼᱟ? ᱦᱮᱸ᱾ ᱚᱱᱟ ᱥᱩᱠᱨᱤ ᱠᱚ ᱥᱟᱢᱵᱟᱣ ᱠᱟᱠᱚ ᱫᱚ, ᱦᱮᱸ᱾ ᱚᱱᱮ ᱚᱱᱠᱟᱱᱟᱜ ᱢᱮᱱᱟᱜᱼᱟ᱾ ᱪᱮᱫ ᱠᱷᱟᱹᱛᱤᱨ ᱵᱤᱱ ᱟᱹᱜᱩ ᱠᱤᱫᱤᱧᱟ ᱢᱮᱰᱟᱢ, ᱞᱟᱹᱭ ᱵᱤᱱ? ᱪᱮᱫ ᱠᱷᱟᱹᱛᱤᱨ? ᱤᱧᱟᱹᱜ ᱵᱷᱩᱞ ᱪᱮᱫ? ᱚᱱᱟ ᱠᱟᱛᱷᱟ ᱜᱮ᱾ ᱟᱪᱪᱷᱟ, ᱡᱩ, ᱱᱚᱜᱼᱚᱭ ᱯᱟᱹᱣᱨᱟᱹᱢ ᱵᱮᱯᱟᱨ ᱠᱟᱱᱟ? ᱦᱮᱸ᱾ ᱵᱮᱯᱟᱨ ᱠᱟᱱᱟᱢ ᱥᱮ ᱵᱟᱝ? ᱵᱮᱯᱟᱨ ᱠᱟᱹᱱᱟᱹᱧ᱾ ᱚᱱᱮ ᱫᱚ ᱟᱢ ᱛᱮᱜᱮᱢ ᱢᱟᱱᱟᱜ ᱠᱟᱱᱟ᱾ ᱚᱱᱟ ᱫᱚ ᱵᱷᱩᱞ᱾ ᱢᱮᱱ ᱵᱷᱩᱞ ᱠᱟᱱ ᱛᱟᱢᱟ ᱚᱱᱟ ᱯᱟᱨᱟ᱾ ᱵᱮᱯᱟᱨᱤ ᱟᱹᱰᱤ ᱜᱟᱱ ᱢᱮᱱᱟᱜ ᱠᱚᱣᱟ, ᱩᱱᱠᱩ ᱵᱟᱯᱮ ᱟᱹᱜᱩᱭᱮᱫ ᱠᱚᱣᱟ᱾ ᱟᱨᱮ, ᱤᱧ ᱟᱢᱤᱧ ᱥᱟᱵ ᱧᱟᱢ ᱟᱠᱟᱫ ᱢᱮ, ᱢᱟᱱᱮ ᱤᱧ ᱫᱚ ᱟᱢ ᱵᱟᱹᱧ ᱯᱩᱪᱩᱡ ᱢᱮᱭᱟ, ᱟᱢ ᱫᱚ ᱱᱤᱭᱟᱹ ᱫᱷᱟᱣ ᱫᱚ ᱨᱩᱣᱟᱹᱲ ᱦᱚᱸ ᱵᱟᱹᱧ ᱨᱩᱣᱟᱹᱲ ᱦᱚᱪᱚ ᱟᱢᱟ᱾ ᱟᱪᱪᱷᱟ, ᱧᱮᱞ ᱵᱤᱱ, ᱦᱮᱸ, ᱤᱧ ᱵᱤᱱ ᱢᱮᱛᱟᱹᱧ ᱠᱟᱱᱟ ᱯᱟᱹᱨᱣᱟᱹ ᱵᱮᱯᱟᱨ, ᱚᱱᱟ ᱜᱮ ᱵᱷᱩᱞ᱾ ᱦᱚᱨ ᱫᱷᱟᱨᱮ ᱨᱮ ᱚᱞ ᱟᱠᱟᱱᱟ ᱥᱚᱨᱠᱟᱨᱤ ᱴᱷᱤᱯᱤ ᱠᱚᱞᱟ ᱢᱚᱫᱚ ᱫᱚᱠᱟᱱ, ᱚᱞ ᱟᱠᱟᱱᱟ ᱥᱮ ᱵᱟᱝᱟ? ᱦᱚᱸ, ᱚᱞ ᱟᱠᱟᱱ᱾ ᱚᱸᱰᱮ ᱢᱟ ᱯᱩᱞᱤᱥ ᱦᱚᱸᱠᱚ ᱪᱟᱞᱟᱜ ᱠᱟᱱᱟ ᱠᱚ ᱧᱩᱭᱮᱫᱼᱟ, ᱱᱮᱛᱟ ᱢᱚᱱᱛᱨᱤ ᱦᱚᱸᱠᱚ ᱧᱩᱭᱮᱫᱼᱟ, ᱡᱷᱚᱛᱚ ᱠᱚ ᱧᱩᱭᱮᱫᱼᱟ, ᱩᱱᱠᱩ ᱫᱚ ᱵᱟᱯᱮ ᱥᱟᱵᱮᱫ ᱠᱚᱣᱟ᱾ ᱟᱢ ᱚᱱᱟ ᱵᱤᱡᱽᱱᱮᱥ ᱤᱫᱤ ᱠᱟᱛᱮ ᱟᱢ ᱪᱮᱫ ᱮᱢ ᱵᱟᱲᱟᱭᱟ? ᱚᱱᱟ ᱩᱱᱠᱩ ᱫᱚᱠᱚ ᱞᱟᱭᱥᱮᱱᱥ ᱠᱟᱜᱼᱟ, ᱯᱩᱭᱥᱟᱹ ᱠᱚ ᱮᱢ ᱠᱟᱜ ᱯᱮᱭᱟ᱾ ᱦᱚᱸ᱾ ᱟᱫᱚ ᱤᱧ ᱡᱮ ᱩᱱᱠᱩ ᱴᱷᱮᱡ ᱠᱷᱚᱡ ᱤᱧ ᱟᱹᱜᱩᱭᱮᱫ ᱫᱚ, ᱤᱧ ᱦᱚᱸᱛᱚ ᱩᱱᱠᱩ ᱯᱩᱭᱥᱟᱹᱧ ᱮᱢᱟ ᱠᱚ ᱠᱟᱱᱟ ᱥᱮ, ᱢᱟᱜᱽᱱᱟ ᱛᱮᱠᱚ ᱚᱱᱠᱟᱱ ᱠᱟᱛᱷᱟ ᱫᱚ ᱵᱟᱝ ᱜᱮ, ᱩᱱᱠᱩ ᱫᱚ ᱞᱟᱭᱥᱮᱱᱥ ᱠᱟᱜᱼᱟ ᱠᱚ, ᱢᱟᱱᱮ ᱩᱱᱠᱩ ᱫᱚᱠᱚ ᱟᱹᱠᱷᱨᱤᱧ ᱫᱟᱲᱮᱭᱟᱜᱼᱟ, ᱪᱮᱫ ᱦᱚᱸ ᱚᱱᱟ ᱫᱚ ᱵᱟᱝ ᱠᱟᱱᱟ᱾ ᱤᱧᱟᱹᱜ ᱯᱩᱭᱥᱟᱹ ᱟᱯᱮ ᱞᱟᱭᱥᱮᱱᱥ ᱠᱚ ᱮᱢᱟᱜ ᱯᱮᱭᱟ᱾ ᱟᱨ ᱟᱢ ᱫᱮᱥᱤ ᱯᱟᱹᱨᱣᱟᱹ ᱡᱮ ᱱᱚᱣᱟᱢ ᱟᱥᱮᱱᱮᱜᱼᱟ ᱜᱚᱴᱟ, ᱠᱤ ᱱᱚᱣᱟᱢ ᱟᱹᱠᱷᱨᱤᱧ ᱦᱚᱪᱚ, ᱱᱚᱣᱟ ᱫᱚ ᱤᱞᱤᱜᱟᱞ ᱠᱟᱹᱢᱤ ᱠᱟᱱᱟ, ᱞᱟᱭᱥᱮᱱᱥ ᱦᱚᱸ ᱵᱟᱹᱪᱩᱜ ᱛᱟᱢᱟ᱾ ᱟᱢ ᱡᱮ ᱟᱢᱮᱢ ᱵᱩᱡᱷᱟᱹᱣ ᱫᱟᱲᱮᱭᱟᱜ ᱠᱟᱱᱟ, ᱚᱱᱟ ᱞᱟᱭᱥᱮᱱᱥ ᱫᱚ ᱢᱟᱛᱠᱚᱢ ᱠᱷᱚᱡ ᱵᱮᱱᱟᱜᱼᱟ᱾ ᱛᱷᱤᱨᱚᱜ ᱠᱟᱱᱟᱢ ᱥᱮ? ᱟᱨ ᱢᱟᱛᱠᱚᱢ ᱠᱷᱚᱡ ᱵᱮᱱᱟᱜᱼᱟ᱾ ᱟᱫᱚ ᱪᱮᱫ ᱠᱷᱚᱱ ᱵᱮᱱᱟᱜ ᱛᱮ? ᱠᱩᱸᱭᱰᱤ ᱥᱩᱱᱩᱢ ᱦᱚᱸ ᱢᱟᱛᱠᱚᱢ ᱠᱷᱚᱱ ᱵᱮᱱᱟᱜᱼᱟ᱾ ᱦᱚᱸ᱾ ᱠᱩᱸᱭᱰᱤ ᱥᱩᱱᱩᱢ ᱵᱚᱱ ᱚᱡᱚᱜᱮᱜᱼᱟ, ᱯᱩᱞᱤᱥ ᱯᱨᱚᱥᱟᱥᱚᱱ᱾ ᱚᱱᱟ ᱠᱟᱛᱷᱟ ᱫᱚ ᱵᱟᱝᱟ, ᱤᱧ ᱞᱟᱹᱭ ᱦᱚᱪᱚᱧ ᱢᱮ, ᱞᱟᱹᱭ ᱦᱚᱪᱚᱧ ᱢᱮ ᱤᱧ᱾ ᱦᱮᱸ᱾ ᱱᱚᱜᱼᱚᱭ ᱡᱮ ᱞᱟᱭᱥᱮᱱᱥ ᱠᱟᱛᱮ ᱠᱚ ᱟᱹᱠᱷᱨᱤᱧᱮᱫ ᱫᱚ, ᱚᱱᱟ ᱫᱚ ᱫᱟᱢ ᱫᱟᱢ ᱯᱟᱹᱨᱣᱟᱹ ᱠᱟᱱᱟ᱾ ᱡᱟᱦᱟᱸ ᱠᱤ ᱚᱱᱟ ᱫᱚ, ᱢᱟᱱᱮ ᱪᱮᱫ, ᱥᱟᱢᱵᱲᱟᱣ ᱫᱟᱲᱮ ᱞᱮᱠᱟᱱ ᱦᱚᱲ ᱠᱚ ᱧᱩᱭᱟ᱾ ᱦᱮᱸ᱾ ᱡᱟᱦᱟᱸ ᱠᱤ ᱚᱱᱟ ᱫᱚ ᱪᱮᱫ ᱦᱚᱸ ᱪᱤᱞᱤ ᱦᱚᱸ ᱵᱟᱠᱚ ᱪᱤᱠᱟᱹᱜᱼᱟ᱾ ᱦᱮᱸ, ᱦᱮᱸ᱾ ᱟᱨ ᱱᱚᱜᱼᱚᱭ ᱡᱮ ᱟᱢᱮᱢ ᱟᱹᱠᱷᱨᱤᱧᱮᱜᱼᱟ ᱟᱹᱛᱩ ᱫᱤᱥᱚᱢ ᱨᱮ, ᱦᱮᱸ᱾ ᱟᱨ ᱩᱱᱠᱩ ᱢᱟ ᱱᱟᱦᱟᱜ ᱱᱚᱜᱼᱚᱭ ᱨᱮᱸᱜᱮᱡ ᱦᱚᱲ ᱜᱮᱠᱚ ᱧᱩᱭᱮᱜᱼᱟ᱾ ᱟᱪᱪᱷᱟ᱾ ᱪᱮᱫᱟᱜ ᱥᱮ 10-20 ᱴᱟᱠᱟ ᱨᱮᱱᱟᱜ ᱠᱟᱛᱷᱟ ᱠᱟᱱᱟ᱾ ᱟᱨ ᱩᱱᱠᱩ ᱫᱚ ᱢᱟᱱᱮ ᱪᱮᱫ, ᱟᱢ ᱫᱚ ᱩᱱᱠᱩ ᱦᱚᱸ ᱵᱟᱠᱚ ᱵᱩᱡᱷᱟᱹᱣ ᱫᱟᱲᱮᱭᱟᱜ ᱠᱟᱱᱟ ᱡᱮ ᱟᱞᱮ ᱨᱮᱸᱜᱮᱡ ᱦᱚᱲ ᱠᱟᱱᱟᱞᱮ, ᱱᱤᱱᱟᱹᱝ ᱯᱚᱭᱥᱟ ᱛᱮ ᱪᱮᱫ ᱞᱮ ᱪᱤᱠᱟᱹ ᱞᱮᱠᱷᱟᱱ ᱪᱮᱫ ᱟᱞᱮᱭᱟᱜ ᱦᱩᱭᱩᱜ ᱛᱟᱞᱮᱭᱟ, ᱡᱚᱢᱟᱜ ᱵᱟᱹᱪᱩᱜᱼᱟ, ᱪᱮᱫ ᱵᱟᱹᱪᱩᱜᱼᱟ᱾ ᱟᱢ ᱡᱚ ᱯᱟᱹᱨᱣᱟᱹᱢ ᱟᱥᱮᱱᱮᱜᱼᱟ, ᱟᱢᱟᱜ ᱚᱱᱟ ᱯᱟᱹᱨᱣᱟᱹ ᱨᱟᱥᱟ ᱛᱮ ᱩᱱᱠᱩ ᱦᱚᱸ ᱡᱚ ᱢᱮᱰᱟᱢ, ᱥᱟᱹᱨᱤ ᱠᱟᱛᱷᱟ ᱞᱟᱹᱭ ᱢᱮ, ᱟᱞᱮ ᱟᱹᱛᱩ ᱨᱮ ᱢᱤᱫᱴᱟᱝ ᱦᱮᱱᱟᱭᱟ, ᱢᱟᱱᱮ ᱩᱱᱤ ᱫᱚ 5 ᱫᱤᱱ ᱫᱟᱠᱟ ᱵᱟᱭ ᱡᱚᱢ ᱨᱮᱦᱚᱸ ᱛᱟᱦᱮᱱ ᱜᱮᱭᱟᱭ᱾ ᱢᱮᱱᱠᱷᱟᱱ ᱢᱟᱱᱮ? ᱢᱤᱫ ᱜᱤᱞᱟᱹᱥ ᱯᱟᱹᱨᱣᱟᱹ ᱫᱚ ᱮᱢ ᱦᱩᱭᱩᱜᱼᱟ᱾ ᱯᱟᱹᱨᱣᱟᱹ ᱮᱢ ᱫᱚ ᱦᱩᱭᱩᱜᱼᱟ᱾ ᱤᱧᱟᱹᱜ ᱵᱟᱹᱴᱤ ᱦᱤᱡᱩᱜᱼᱟᱭ, ᱢᱤᱫ ᱜᱤᱞᱟᱹᱥ ᱯᱟᱹᱨᱣᱟᱹ ᱛᱮ ᱛᱟᱦᱮᱸ ᱠᱚᱜᱼᱟᱭ 5 ᱫᱤᱱ ᱜᱟᱱ, ᱫᱟᱠᱟ ᱵᱟᱭ ᱡᱚᱢᱟ᱾ ᱟᱨ ᱟᱢ ᱡᱮ ᱵᱩᱡᱷᱟᱹᱣ ᱫᱟᱲᱮᱭᱟᱜ ᱠᱟᱱᱟ, ᱟᱢᱟᱜ ᱯᱟᱹᱨᱣᱟᱹ ᱧᱩ ᱛᱮ ᱱᱚᱜᱼᱚᱭ ᱛᱤᱱᱟᱹᱝ ᱱᱟᱦᱟᱜ ᱨᱮᱸᱜᱮᱡ ᱠᱚ ᱟᱭᱳ ᱦᱚᱲ ᱠᱚ, ᱢᱟᱱᱮ ᱩᱱᱠᱩ ᱫᱚ ᱠᱚ ᱩᱭᱦᱟᱹᱨᱟ ᱡᱮ ᱵᱟᱝᱟ ᱱᱚᱣᱟᱧ ᱠᱟᱹᱢᱤ ᱞᱮᱠᱷᱟᱱ ᱦᱟᱱᱮ ᱵᱟᱹᱫᱽ ᱨᱤᱧ ᱠᱟᱹᱢᱤᱭᱟ, ᱱᱚᱣᱟ ᱨᱤᱧ ᱠᱟᱹᱢᱤᱭᱟ, ᱤᱱᱟᱹ ᱛᱮ ᱵᱟᱨ ᱯᱚᱭᱥᱟ ᱤᱱᱠᱚᱢ ᱠᱟᱛᱮ ᱤᱧ ᱨᱮᱱ ᱜᱤᱫᱽᱨᱟᱹ ᱯᱤᱫᱽᱨᱟᱹᱧ ᱪᱚᱲᱟᱣ ᱠᱚᱣᱟ᱾ ᱟᱨ ᱡᱚ ᱟᱠᱚᱨᱮᱱ ᱡᱟᱶᱟᱭ ᱯᱚᱭᱥᱟ ᱠᱩᱢᱵᱽᱲᱩ ᱠᱟᱛᱮ ᱠᱚ ᱧᱩᱭᱮᱫ ᱛᱮ ᱮᱨᱟ ᱠᱚᱠᱚ ᱫᱟᱞᱮᱫ ᱠᱚ ᱛᱟᱠᱚᱣᱟ, ᱟᱨ ᱚᱱᱟ ᱠᱷᱟᱨᱟᱯᱚᱜ ᱠᱟᱱᱟ ᱥᱮ ᱵᱟᱝ ᱢᱟᱥᱮ? ᱠᱷᱟᱹᱞᱤ ᱢᱟᱱᱮ ᱟᱹᱞᱤᱧᱟᱜ ᱫᱚᱥ ᱜᱮᱞᱤᱧ ᱧᱮᱞᱮᱫᱼᱟ, ᱢᱟᱱᱮ ᱟᱹᱞᱤᱧ ᱠᱷᱟᱹᱛᱤᱨ ᱠᱚ ᱫᱟᱞᱮᱫ ᱠᱚᱣᱟ᱾ ᱦᱚᱸ, ᱟᱢ ᱠᱷᱟᱹᱛᱤᱨ ᱜᱮ, ᱟᱢ ᱠᱷᱟᱹᱛᱤᱨ ᱜᱮᱠᱚ ᱫᱟᱞᱮᱫ ᱠᱚᱣᱟ᱾ ᱤᱧ ᱠᱷᱟᱹᱛᱤᱨ ᱫᱚ ᱵᱟᱝᱟ, ᱟᱠᱚ ᱠᱚ ᱧᱩᱭᱮᱫᱼᱟ, ᱟᱠᱚ ᱵᱷᱤᱛᱤᱨ ᱵᱷᱤᱛᱤᱨ᱾ ᱢᱤᱫ ᱫᱤᱱ ᱠᱷᱟᱹᱯᱟᱹᱨᱤᱧ ᱟᱸᱡᱚᱢ ᱞᱮᱫ ᱠᱤᱱᱟ ᱵᱟᱨ ᱦᱚᱲ, ᱩᱱᱤ ᱞᱟᱹᱭᱮᱫᱼᱟ, "ᱩᱱᱤ ᱪᱮᱫ ᱠᱷᱟᱹᱛᱤᱨ ᱩᱱᱤ ᱠᱚᱲᱟ ᱥᱟᱞᱟᱜ ᱮᱢ ᱨᱚᱯᱚᱲᱟ? ᱪᱮᱫ ᱠᱷᱟᱹᱛᱤᱨ ᱮᱢ ᱨᱚᱯᱚᱲᱟ? ᱞᱟᱹᱭ ᱢᱮ, ᱠᱚ ᱦᱮᱨᱮᱞ ᱢᱮ ᱠᱟᱱᱟ?" ᱚᱱᱟ ᱦᱮᱨᱮᱞ ᱢᱮ ᱯᱷᱮᱨᱮᱞ ᱢᱮ ᱠᱟᱛᱮ ᱮ ᱫᱟᱞ ᱠᱮᱫᱮᱭᱟ᱾ ᱛᱚ ᱤᱧ ᱠᱷᱟᱹᱛᱤᱨ ᱫᱚ ᱪᱤᱠᱟᱹᱛᱮ ᱥᱟᱯᱟᱵ? ᱩᱱᱤ ᱵᱩᱞ ᱟᱠᱟᱱᱟᱭ᱾ ᱦᱳᱭ, ᱵᱩᱞ ᱟᱠᱟᱱᱟᱭ᱾ ᱡᱩᱫᱤ ᱩᱱᱤ ᱫᱚ ᱪᱮᱫ ᱧᱮᱞ ᱟᱠᱟᱫᱮᱭᱟ? ᱥᱟᱹᱨᱤ ᱜᱮ ᱩᱱᱤ ᱚᱠᱚᱭ ᱦᱮᱨᱮᱞ ᱥᱟᱞᱟᱜ ᱠᱟᱛᱷᱟᱜ ᱠᱟᱱᱟ ᱥᱮ ᱚᱠᱚᱭ ᱥᱟᱞᱟᱜ ᱠᱟᱛᱷᱟᱜ ᱠᱟᱱᱟ ᱛᱟᱦᱮᱸᱫ? ᱚᱱᱟ ᱫᱚ ᱟᱹᱠᱤᱱᱟᱜ ᱢᱟᱱᱮ ᱚᱱᱟ ᱫᱚ ᱵᱩᱞ ᱨᱮᱱᱟᱜ ᱢᱮᱱᱴᱟᱞ ᱠᱟᱱᱟ ᱥᱮ? ᱚᱱᱟ ᱫᱚ ᱵᱩᱞ ᱨᱮᱱᱟᱜ ᱢᱮᱱᱴᱟᱞ ᱠᱟᱱᱟ᱾ ᱟᱪᱪᱷᱟ, ᱟᱨ ᱪᱮᱫ ᱤᱧ ᱟᱸᱡᱚᱢ ᱞᱟᱜᱼᱟ ᱚᱱᱠᱟ ᱯᱟᱨᱟ ᱟᱢ ᱴᱷᱮᱱ ᱯᱟᱹᱨᱣᱟᱹ ᱧᱩ ᱢᱤᱫ ᱦᱚᱲ ᱦᱮᱡ ᱞᱮᱱ ᱛᱟᱦᱮᱸᱱ? ᱩᱱᱤ ᱥᱚᱢᱵᱚᱫ ᱛᱮ ᱜᱚᱡ ᱩᱱᱤ ᱥᱚᱢᱵᱚᱫ ᱛᱮ ᱜᱚᱡ ᱮᱱᱟᱭ? ᱚᱱᱟ ᱫᱚ ᱠᱟᱛᱷᱟ ᱧᱮᱞ ᱵᱤᱱ, ᱩᱱᱤ ᱫᱚ ᱟᱹᱣᱨᱤᱭᱟᱹ ᱵᱮᱢᱟᱨ ᱠᱟᱱᱟᱭ, ᱤᱧ ᱫᱚ ᱟᱞᱚ ᱯᱮ ᱫᱚᱥᱤᱧᱟ᱾ ᱟᱹᱣᱨᱤᱭᱟᱹ ᱵᱮᱢᱟᱨ ᱠᱟᱱᱟᱭ, ᱩᱱᱤ ᱫᱚ ᱫᱤᱱ ᱜᱮ ᱧᱩ ᱵᱟᱲᱟᱭᱟᱭ ᱯᱟᱹᱨᱣᱟᱹ ᱫᱚ, ᱢᱮᱱᱠᱷᱟᱱ ᱩᱱᱤ ᱫᱚ ᱯᱮ ᱫᱷᱟᱣ ᱜᱟᱱ ᱫᱚ ᱚᱲᱟᱜ ᱨᱮᱜᱮ ᱜᱚᱡ ᱟᱠᱟᱱᱟ ᱟᱡᱟᱜ ᱡᱤᱵᱚᱱ ᱠᱟᱞ ᱵᱷᱤᱛᱤᱨ ᱨᱮ᱾ ᱢᱟᱱᱮ ᱟᱠᱚ ᱚᱲᱟᱜ ᱨᱮ ᱯᱮ ᱫᱷᱟᱣ ᱜᱚᱡ ᱯᱮ ᱫᱷᱟᱣ ᱜᱟᱱᱮ ᱜᱚᱡ ᱟᱠᱟᱱᱟ᱾ ᱜᱚᱡ ᱦᱚᱲ ᱜᱮᱠᱚ ᱵᱟᱧᱪᱟᱣ ᱟᱠᱟᱱᱟ, ᱩᱱᱤ ᱫᱚ ᱵᱷᱩᱛ ᱜᱮ ᱫᱟᱬᱟ ᱵᱟᱲᱟᱭᱮᱫ ᱛᱟᱦᱮᱸᱫ᱾ ᱢᱟᱱᱮ ᱵᱷᱩᱛ ᱮ ᱫᱟᱬᱟ ᱵᱟᱲᱟᱭᱮᱫ ᱛᱟᱦᱮᱸᱫ, ᱮᱱᱠᱷᱟᱱ ᱟᱫᱚ ᱟᱢ ᱴᱷᱮᱱ ᱫᱚ ᱪᱤᱞᱤ ᱜᱚᱡ ᱮᱱᱟ? ᱢᱤᱫ ᱵᱟᱨ ᱪᱟᱸᱫᱚ ᱞᱟᱦᱟ ᱨᱮ ᱢᱤᱫ ᱫᱷᱟᱣ ᱜᱚᱡ ᱮᱱᱟᱭ᱾ ᱚᱸᱰᱮ ᱟᱹᱣᱨᱤᱭᱟᱹ ᱵᱮᱢᱟᱨ ᱧᱟᱢ ᱠᱮᱫᱮᱭᱟ, ᱞᱟᱹᱭᱮᱫᱼᱟ ᱠᱚ, "ᱩᱱᱤ ᱫᱚ ᱜᱚᱡ ᱮᱱᱟᱭ, ᱯᱟᱨᱱᱟ ᱫᱚ᱾" ᱤᱱᱟᱹ ᱯᱚᱨᱮ ᱫᱚᱥᱟᱨᱤᱧ ᱧᱮᱞᱮ ᱠᱟᱱᱟ, ᱩᱱᱤ ᱫᱟᱬᱟ ᱵᱟᱲᱟᱭ᱾ ᱢᱮᱱᱟᱭ ᱜᱮᱭᱟ᱾ ᱛᱟᱨ ᱢᱟᱱᱮ ᱪᱤᱞᱤ ᱩᱱᱤ ᱫᱚ? ᱵᱷᱩᱛ ᱠᱟᱱᱟᱭ ᱥᱮ? ᱦᱚᱸ, ᱵᱷᱩᱛ ᱠᱟᱱᱟᱭ᱾ ᱟᱨᱦᱚᱸ 15 ᱫᱤᱱ ᱯᱚᱨᱮ ᱞᱟᱹᱭ ᱠᱮᱫ, "ᱭᱟ, ᱩᱱᱤᱭᱟᱜ ᱵᱟᱯᱮᱭᱟᱭ ᱪᱷᱟᱴᱟᱣ ᱠᱮᱫᱮᱭᱟ, ᱭᱟ, ᱜᱚᱡ ᱟᱠᱟᱱᱟᱭ, ᱦᱟᱱᱟ ᱛᱩᱯᱩᱱ ᱠᱟᱱ ᱛᱟᱦᱮᱸᱫ᱾" ᱦᱚᱸ᱾ ᱴᱷᱤᱠ ᱜᱮ, ᱟᱨ ᱫᱚᱥᱟᱨ ᱨᱮ ᱜᱚᱡ ᱮᱱᱟ᱾ ᱫᱚᱥᱟᱨᱤᱧ ᱧᱮᱞᱮ ᱠᱟᱱᱟ ᱦᱟᱱᱮ ᱵᱟᱹᱴᱤ ᱨᱮ᱾ ᱭᱟ, ᱫᱮᱥᱮ 20 ᱴᱟᱠᱟ ᱨᱮᱱᱟᱜ ᱢᱤᱫ ᱦᱟᱱᱮ ᱠᱚᱠᱚᱭ ᱠᱟᱱᱟ, ᱢᱟᱱᱮ ᱪᱤᱞᱤ ᱵᱷᱩᱛ? ᱤᱧᱟᱜ ᱵᱟᱹᱴᱤ ᱨᱮ ᱩᱱᱤ ᱫᱚ ᱢᱩᱪᱟᱹᱫ ᱨᱮ ᱩᱱᱤ ᱫᱚ ᱧᱩ ᱠᱟᱛᱮ ᱜᱩᱡᱩᱜ ᱨᱮᱱᱟᱜ ᱛᱟᱦᱮᱸ ᱠᱟᱱᱟ, ᱦᱮᱡ ᱮᱱᱟ, ᱯᱟᱹᱨᱣᱟᱹ ᱜᱤᱞᱟᱹᱥ ᱫᱚ ᱱᱚᱝᱠᱟ ᱜᱮ ᱥᱟᱵ ᱠᱟᱜᱼᱟᱭ, ᱫᱩᱞ ᱠᱟᱣᱫᱤᱭᱟᱹᱧ, ᱚᱸᱰᱮ ᱜᱮ ᱜᱚᱡ ᱮᱱᱟᱭ᱾ ᱤᱱᱟᱹ ᱜᱚᱡ ᱨᱮᱫᱚ ᱠᱚ ᱨᱟᱯᱟᱜ ᱩᱛᱟᱹᱨ ᱠᱮᱫᱮᱭᱟ, ᱢᱟᱱᱮ ᱢᱟᱲᱟᱝᱟᱜ ᱠᱚᱨᱮ ᱫᱚ ᱵᱟᱠᱚ ᱨᱟᱯᱟᱜ ᱠᱟᱫᱮᱭᱟ᱾ ᱤᱱᱟᱹ ᱯᱚᱨᱮ ᱫᱚ ᱯᱟᱹᱨᱣᱟᱹ ᱧᱩ ᱵᱟᱭ ᱦᱮᱡ ᱞᱮᱱᱟ? ᱤᱱᱟᱹ ᱯᱚᱨᱮ ᱫᱚᱠᱚ ᱨᱟᱯᱟᱜ ᱠᱮᱫᱮᱭᱟ᱾ ᱦᱳᱭᱛᱚ, ᱨᱟᱯᱟᱜ ᱯᱚᱨᱮ ᱟᱢ ᱴᱷᱮᱱ ᱯᱟᱹᱨᱣᱟᱹ ᱧᱩ ᱦᱮᱡ ᱞᱮᱱᱟ ᱥᱮ ᱵᱟᱝ? ᱵᱟᱝᱟ, ᱤᱱᱟᱹ ᱯᱚᱨᱮ ᱫᱚ ᱵᱟᱭ ᱦᱮᱡ᱾ ᱵᱟᱝᱟ, ᱥᱟᱹᱨᱤ ᱞᱟᱹᱭ, ᱵᱟᱭ ᱦᱮᱡ᱾ ᱟᱪᱪᱷᱟ, ᱩᱱᱤ ᱡᱮ ᱯᱟᱹᱨᱣᱟᱹᱭ ᱧᱩᱭᱮᱫᱼᱟ, ᱪᱤᱠᱟᱹᱭ, ᱟᱢ ᱢᱤᱫ ᱫᱤᱱ ᱜᱟᱱᱮᱢ ᱩᱭᱦᱟᱹᱨ ᱠᱟᱜᱼᱟ ᱡᱮ ᱤᱧ ᱴᱷᱮᱱ ᱯᱟᱹᱨᱣᱟᱹ ᱧᱩ ᱧᱩ ᱠᱟᱛᱮ ᱩᱱᱤᱭᱟᱜ ᱠᱤᱰᱱᱤ ᱛᱟᱭ ᱯᱷᱮᱞ ᱠᱚᱜᱼᱟ, ᱪᱮᱫ ᱠᱚ ᱪᱤᱠᱟᱹ ᱠᱚᱜ ᱛᱟᱭᱟ? ᱚᱱᱟ ᱠᱤᱰᱱᱤ ᱥᱟᱞᱟᱜ ᱫᱚ ᱤᱧᱟᱹᱜ ᱯᱟᱹᱨᱣᱟᱹ ᱫᱚᱠᱟᱱ ᱫᱚ ᱪᱮᱫ ᱥᱚᱢᱯᱚᱨᱠ? ᱢᱟᱱᱮ, ᱠᱤᱰᱱᱤ ᱛᱟᱦᱮᱱᱟ ᱞᱟᱡ ᱵᱷᱤᱛᱤᱨ ᱨᱮ, ᱯᱟᱹᱨᱣᱟᱹᱧ ᱫᱚᱠᱟᱱᱮᱜᱼᱟ ᱚᱱᱟ ᱵᱟᱦᱨᱮ ᱨᱮ᱾ ᱠᱤᱰᱱᱤ ᱥᱟᱞᱟᱜ ᱯᱟᱹᱨᱣᱟᱹ ᱥᱚᱢᱯᱚᱨᱠ ᱫᱚ᱾ ᱟᱢᱮᱢ ᱧᱩᱭᱟ, ᱠᱤᱰᱱᱤ ᱫᱚ ᱪᱤᱠᱟᱹᱛᱮ? ᱤᱧ ᱢᱟ ᱠᱤᱰᱱᱤ ᱢᱟ ᱵᱟᱹᱧ ᱮᱢᱟᱭ ᱠᱟᱱᱟ᱾ ᱪᱮᱫᱟᱜ ᱮᱢ ᱟᱹᱠᱷᱨᱤᱧᱟ ᱟᱢ? ᱟᱢ ᱠᱷᱟᱹᱛᱤᱨ ᱜᱮ ᱩᱱᱤ ᱧᱩ ᱠᱮᱫ ᱛᱮ ᱩᱱᱤ ᱠᱤᱰᱱᱤ ᱠᱚ ᱠᱷᱟᱨᱟᱯ ᱪᱟᱵᱟᱭᱮᱱ ᱛᱟᱭᱟ, ᱩᱱᱤ ᱡᱟᱦᱟᱸ ᱯᱷᱚᱲᱟ ᱨᱮ ᱩᱱᱤ ᱦᱟᱱᱟ ᱯᱩᱨᱤᱭᱮᱱᱟ᱾ ᱛᱤᱱ ᱢᱟᱨᱟᱝ ᱮᱢ ᱵᱷᱩᱞ ᱟᱠᱟᱫ ᱢᱟᱥᱮ ᱞᱟᱹᱭ ᱢᱮ? ᱠᱤᱰᱱᱤ ᱟᱫᱚ ᱡᱩᱨᱤ ᱨᱮ ᱵᱟᱭ ᱯᱚᱴᱚᱢ ᱠᱟᱜ ᱠᱟᱱᱟ᱾ ᱡᱩᱫᱤ ᱩᱱᱟᱹᱜ ᱤᱭᱟᱹ ᱠᱤᱰᱱᱤ ᱪᱮᱛᱟᱱ ᱨᱮ ᱪᱤᱱᱛᱟᱹ ᱦᱮᱱᱟᱜᱼᱟ, ᱚᱱᱟ ᱫᱚ ᱟᱯᱮ ᱡᱩᱨᱤ ᱨᱮ ᱚᱰᱚᱠ ᱠᱟᱛᱮ ᱯᱚᱴᱚᱢ ᱠᱟᱜ ᱯᱮ ᱥᱮ ᱢᱤᱫ ᱫᱷᱟᱨᱮ ᱨᱮ᱾ ᱟᱪᱪᱷᱟ, ᱚᱱᱠᱟ ᱜᱟᱱ ᱠᱚᱜ ᱠᱷᱟᱱ ᱢᱟ ᱛᱤᱱᱟᱹᱜ ᱦᱚᱲ ᱠᱚ ᱪᱤᱠᱟᱹ ᱠᱮᱭᱟ ᱦᱩᱱᱟᱹᱝ᱾ ᱟᱪᱪᱷᱟ, ᱚᱱᱟ ᱢᱟ ᱡᱟᱦᱟᱸ ᱟᱠᱟᱱ ᱜᱮ᱾ ᱟᱢ ᱯᱟᱨᱟ ᱟᱨ ᱚᱠᱚᱭ ᱚᱱᱠᱟ ᱜᱮ ᱪᱮᱛᱟ ᱚᱠᱚᱭ ᱵᱟᱹᱦᱩ ᱠᱩᱲᱤ ᱴᱷᱮᱱ ᱟᱢ ᱯᱟᱨᱟ ᱪᱮᱫ ᱠᱷᱟᱹᱛᱤᱨ ᱚᱸᱰᱮ ᱪᱮᱫ ᱠᱟᱨᱱᱟᱢᱟ ᱞᱟᱹᱜᱤᱫ ᱮᱢ ᱪᱟᱞᱟᱣ ᱞᱮᱱᱟ? ᱚᱱᱟ ᱫᱚ ᱢᱤᱫᱴᱟᱝ ᱫᱚᱥᱤᱧ ᱠᱟᱱᱟ ᱠᱚ ᱠᱷᱟᱹᱞᱤ ᱠᱷᱟᱹᱞᱤ ᱛᱮ ᱵᱟᱹᱦᱩ ᱠᱩᱲᱤ ᱢᱟᱱᱮ ᱱᱟᱦᱟᱪᱟᱨᱮ ᱠᱟᱹᱢᱤ ᱠᱮᱜᱼᱟᱭ᱾ ᱦᱳᱭ, ᱦᱳᱭ᱾ ᱥᱟᱹᱨᱤ ᱜᱮᱢ ᱠᱟᱹᱢᱤ ᱠᱟᱱᱟ? ᱪᱮᱫ ᱞᱮᱠᱟᱨᱮ ᱠᱷᱟᱹᱞᱤ ᱦᱩᱭᱮᱱᱟ? ᱦᱮᱸ? ᱪᱮᱫ ᱞᱮᱠᱟᱨᱮ ᱟᱢ ᱡᱩᱫᱤ ᱚᱱᱟ ᱨᱮᱯ ᱢᱚᱨᱰᱟᱨ ᱠᱚ ᱫᱚᱥᱤᱧ ᱠᱟᱱᱟ᱾ ᱟᱨᱮ, ᱡᱟᱦᱟᱱᱟᱜ ᱜᱮ ᱦᱩᱭ ᱟᱠᱟᱱ, ᱟᱨ ᱡᱩᱫᱤ ᱠᱚ ᱫᱚᱥᱮᱫ ᱢᱮᱭᱟ, ᱪᱮᱫ ᱞᱮᱠᱟ ᱨᱮᱠᱚ ᱫᱚᱥᱮᱫ ᱢᱮᱭᱟ? ᱧᱮᱞ, ᱠᱟᱛᱷᱟ ᱫᱚ ᱦᱩᱭᱩᱜ ᱠᱟᱱᱟ, ᱩᱱᱤ ᱡᱮ ᱟᱡᱤᱡ ᱦᱮᱨᱮᱞ ᱛᱮᱫ, ᱦᱮᱸ᱾ ᱩᱱᱤ ᱫᱚ ᱤᱧ ᱴᱷᱮᱡ ᱠᱷᱚᱡ ᱵᱟᱹᱠᱤ 1500 ᱜᱟᱱ ᱱᱤᱛ ᱫᱷᱟᱹᱵᱤᱡ ᱮ ᱧᱩ ᱠᱟᱭ᱾ ᱟᱹᱵᱤᱱ ᱵᱤᱱ ᱮᱢᱚᱜᱼᱟ ᱚᱱᱟ ᱯᱩᱭᱥᱟᱹ? ᱤᱧ ᱮᱢᱚᱜᱼᱟ ᱚᱱᱟ ᱯᱩᱭᱥᱟᱹ? ᱛᱚᱵᱮ ᱠᱟᱛᱷᱟ ᱦᱮᱡ ᱫᱷᱟᱹᱵᱤᱡ ᱤᱧ ᱚᱱᱟ ᱯᱩᱭᱥᱟᱹ ᱠᱚᱠᱚᱭᱤᱧ ᱪᱟᱞᱟᱣ ᱞᱮᱱᱟ᱾ ᱦᱮᱸ᱾ ᱤᱱᱟᱹ ᱚᱠᱛᱮ ᱨᱮ ᱟᱹᱠᱤᱱ ᱠᱤᱱ ᱜᱷᱟᱴ ᱜᱷᱩᱴ ᱠᱤᱱ ᱛᱟᱯᱟᱢ ᱠᱟᱱᱟ᱾ ᱢᱮᱛᱟᱭ ᱠᱟᱹᱱᱟᱹᱧ, "ᱮᱭᱟ ᱞᱩᱴᱷᱩ ᱛᱟᱭ ᱧᱩᱛᱩᱢ᱾ ᱮᱭᱟ ᱞᱩᱴᱷᱩ ᱫᱟ, ᱚᱱᱟ ᱯᱟᱹᱨᱣᱟᱹ ᱯᱩᱭᱥᱟᱹ ᱫᱚ ᱛᱤᱥᱮᱢ ᱤᱢᱟᱹᱧᱟ?" ᱞᱟᱹᱭᱟ, "ᱵᱟᱹᱱᱩᱜᱼᱟ ᱯᱟᱹᱨᱣᱟᱹ ᱯᱩᱭᱥᱟᱹ, ᱡᱟᱦᱟᱱᱟᱜ ᱜᱮᱢ ᱪᱤᱠᱟᱹ ᱠᱮᱫ, ᱫᱟᱞᱤᱧ ᱢᱮ, ᱜᱚᱡᱤᱧ ᱢᱮ, ᱯᱟᱹᱨᱣᱟᱹ ᱯᱩᱭᱥᱟᱹ ᱵᱟᱹᱧ ᱮᱢ ᱫᱟᱲᱮᱭᱟᱜᱼᱟ᱾" ᱪᱮᱫ ᱤᱧ ᱪᱤᱠᱟᱹᱭᱟ, ᱯᱟᱹᱨᱣᱟᱹ ᱯᱩᱭᱥᱟᱹ ᱢᱟ ᱟᱹᱫᱟᱹᱭ ᱦᱩᱭᱩᱜᱼᱟ᱾ ᱟᱫᱚᱭ ᱞᱟᱹᱭᱮᱫᱼᱟᱭ, "ᱩᱱᱟᱹᱜ ᱡᱩᱫᱤ ᱫᱚᱨᱠᱟᱨ, ᱤᱧ ᱵᱟᱹᱦᱩ ᱤᱫᱤᱭᱮ ᱢᱮ ᱵᱚᱨᱚᱝ, ᱯᱟᱹᱨᱣᱟᱹ ᱯᱩᱭᱥᱟᱹ ᱫᱚ ᱵᱟᱹᱧ ᱮᱢᱟ᱾" ᱟᱡ ᱵᱟᱹᱦᱩ ᱤᱫᱤ ᱠᱟᱛᱷᱟᱭ ᱞᱟᱹᱭ ᱠᱮᱜᱼᱟ, ᱤᱧᱟᱹᱜ ᱫᱚ ᱪᱮᱫ ᱵᱷᱩᱞ? ᱟᱡ ᱵᱟᱹᱦᱩ ᱤᱫᱤ ᱠᱟᱛᱷᱟᱭ ᱞᱟᱹᱭ ᱠᱮᱫ ᱠᱷᱟᱹᱛᱤᱨ ᱟᱡ ᱵᱟᱹᱦᱩᱧ ᱢᱮᱛᱟᱭ ᱠᱟᱱᱟ, "ᱫᱮᱞᱟ ᱛᱚᱵᱮᱧ ᱤᱫᱤ ᱢᱮᱭᱟ, ᱟᱫᱚ ᱪᱮᱫ?" ᱚᱱᱟ ᱢᱟᱱᱮ ᱤᱱᱟᱹ ᱛᱤ ᱛᱮ ᱤᱧ ᱥᱟᱵ ᱞᱮᱫᱮᱭᱟ, ᱤᱱᱟᱹ ᱛᱮᱜᱮ ᱟᱡ ᱵᱟᱹᱦᱩᱭ ᱞᱟᱹᱭ ᱠᱮᱜᱼᱟ, ᱨᱮᱯ ᱢᱚᱨᱰᱟᱨ ᱠᱟᱛᱷᱟᱭ ᱞᱟᱹᱭ ᱠᱮᱜᱼᱟ᱾ ᱢᱟᱱᱮ ᱟᱡ ᱡᱟᱶᱟᱭ ᱢᱮᱛᱟᱫ ᱢᱮ, "ᱤᱧ ᱵᱟᱹᱦᱩ ᱤᱫᱤᱭᱮᱢ", ᱦᱮᱸ᱾ ᱮᱱᱠᱷᱟᱱ ᱟᱢ ᱨᱮᱵᱮᱱ ᱜᱚᱫ ᱮᱱᱟ᱾ ᱟᱫᱚ 1500 ᱴᱟᱠᱟ ᱢᱮᱱᱟᱜ ᱫᱚ᱾ 1500 ᱴᱟᱠᱟ ᱢᱮᱱᱟᱜᱼᱟ? ᱦᱳᱭ᱾ ᱚᱱᱟ ᱠᱷᱟᱹᱛᱤᱨ ᱟᱡ ᱵᱟᱹᱦᱩᱢ ᱤᱫᱤᱭᱮᱭᱟ? ᱟᱡ ᱡᱟᱶᱟᱭ ᱞᱟᱹᱭ ᱠᱮᱫ ᱫᱚ᱾ ᱟᱡ ᱡᱟᱶᱟᱭ ᱫᱚ ᱩᱱᱤ ᱫᱚ ᱟᱢᱟᱜ ᱯᱟᱹᱣᱨᱟᱹ ᱧᱩ ᱧᱩ ᱛᱮ ᱟᱡᱟᱜ ᱵᱚᱦᱚᱜ ᱛᱟᱭ ᱠᱷᱟᱨᱟᱯ ᱪᱟᱵᱟ ᱟᱠᱟᱱᱟ᱾ ᱩᱱᱤ ᱫᱚ ᱵᱟᱭ ᱩᱭᱦᱟᱹᱨᱮᱜᱼᱟ ᱡᱮ ᱤᱧᱤᱡ ᱵᱟᱹᱦᱩ ᱛᱤᱧ, ᱤᱧᱤᱡ ᱜᱤᱫᱽᱨᱟᱹ ᱛᱤᱧ᱾ ᱟᱪᱪᱷᱟ, ᱟᱨ ᱪᱮᱫ ᱠᱟᱛᱷᱟ ᱦᱮᱱᱟᱜ? ᱟᱨ ᱪᱮᱫ ᱠᱟᱛᱷᱟ? ᱚᱱᱟ ᱢᱟ ᱡᱟᱦᱟᱸ ᱠᱟᱱ ᱜᱮ᱾ ᱟᱪᱪᱷᱟ, ᱟᱢ ᱞᱟᱹᱭ ᱢᱮᱥᱮ, ᱟᱢ ᱡᱮ ᱱᱩᱭ ᱯᱟᱹᱨᱣᱟᱹ ᱟᱹᱠᱷᱨᱤᱧ ᱟᱹᱠᱷᱨᱤᱧ ᱛᱮ, ᱟᱪᱪᱷᱟ, ᱟᱢ ᱵᱟᱯᱞᱟ ᱟᱠᱟᱱᱟᱢ ᱥᱮ? ᱦᱮᱸ, ᱵᱟᱯᱞᱟ ᱟᱠᱟᱱᱟᱹᱧ, ᱵᱟᱹᱦᱩ ᱦᱮᱱᱟᱭᱟ᱾ ᱵᱟᱹᱦᱩ ᱢᱮᱱᱟᱜ ᱠᱚᱣᱟ, ᱜᱤᱫᱽᱨᱟᱹ ᱢᱮᱱᱟᱜ ᱠᱚᱣᱟ? ᱜᱤᱫᱽᱨᱟᱹ ᱵᱟᱨᱭᱟ ᱛᱤᱧ᱾ ᱵᱟᱨᱭᱟ ᱛᱟᱢ? ᱚᱞᱚᱜ ᱠᱟᱱᱟ ᱠᱚ? ᱠᱩᱲᱤ ᱜᱤᱫᱽᱨᱟᱹ ᱢᱤᱫᱴᱟᱝ, ᱠᱚᱲᱟ ᱜᱤᱫᱽᱨᱟᱹ᱾ ᱩᱱᱠᱤᱱ ᱚᱞᱚᱜ ᱠᱟᱱᱟ ᱠᱤᱱ ᱥᱮ? ᱚᱞᱚᱜ ᱠᱟᱱᱟ᱾ ᱮᱱᱠᱷᱟᱱ ᱩᱱᱠᱤᱱ ᱫᱚ? ᱩᱱᱠᱤᱱ ᱫᱚ ᱩᱱᱤ ᱠᱩᱲᱤ ᱜᱤᱫᱽᱨᱟᱹ ᱫᱚ ᱦᱟᱸᱜ ᱰᱟᱠᱛᱚᱨ ᱮ ᱯᱟᱲᱦᱟᱜ ᱠᱟᱱᱟ᱾ ᱦᱚᱸ, ᱛᱟᱯᱚᱨᱮ ᱟᱨ ᱢᱤᱫᱴᱤᱡ ᱫᱚ? ᱠᱚᱲᱟ ᱜᱤᱫᱽᱨᱟᱹ᱾ ᱦᱳᱭ᱾ ᱠᱚᱲᱟ ᱜᱤᱫᱽᱨᱟᱹ ᱫᱚ ᱯᱨᱚᱯᱷᱮᱥᱚᱨ ᱟᱠᱟᱱᱟᱭ᱾ ᱳ ᱵᱟᱯ ᱨᱮ, ᱢᱟᱱᱮ ᱯᱟᱹᱨᱣᱟᱹ ᱟᱹᱠᱷᱨᱤᱧ ᱟᱹᱠᱷᱨᱤᱧ ᱛᱮ ᱟᱢᱨᱮᱱ ᱜᱤᱫᱽᱨᱟᱹ ᱫᱚ, ᱠᱩᱲᱤ ᱜᱤᱫᱽᱨᱟᱹ ᱫᱚ ᱰᱟᱠᱛᱟᱨ, ᱦᱮᱸ᱾ ᱟᱨ ᱠᱚᱲᱟ ᱜᱤᱫᱽᱨᱟᱹ ᱫᱚ ᱯᱨᱚᱯᱷᱮᱥᱚᱨ᱾ ᱦᱳᱭ᱾ ᱢᱟᱱᱮ ᱯᱟᱹᱨᱣᱟᱹ ᱟᱹᱠᱷᱨᱤᱧ ᱟᱹᱠᱷᱨᱤᱧ ᱛᱮ ᱩᱱᱠᱤᱱ ᱫᱚ ᱟᱹᱰᱤ ᱱᱟᱯᱟᱭᱮᱢ ᱚᱞ ᱯᱟᱲᱦᱟᱣ ᱦᱚᱪᱚᱭᱮᱫ ᱠᱤᱱᱟ᱾ ᱦᱚᱸ, ᱟᱨ ᱵᱟᱫ ᱵᱟᱹᱠᱤ ᱱᱮᱛᱟᱨ ᱫᱚ ᱚᱞ ᱯᱟᱲᱦᱟᱣ ᱠᱟᱹᱴᱤᱡ ᱫᱚᱨᱠᱟᱨ ᱥᱮ᱾ ᱦᱳᱭ, ᱟᱨ ᱡᱚ ᱱᱚᱜᱼᱚᱭ ᱵᱟᱫ ᱵᱟᱹᱠᱤ ᱠᱚ ᱧᱩᱭᱮᱫᱼᱟ, ᱦᱮᱸ᱾ ᱟᱨ ᱩᱱᱠᱩ ᱨᱮᱱ ᱜᱤᱫᱽᱨᱟᱹ ᱫᱚ ᱪᱮᱫ ᱠᱚ ᱪᱤᱠᱟᱹᱜ ᱠᱟᱱᱟ? ᱩᱱᱠᱩ ᱨᱮᱱ ᱢᱟ ᱩᱱᱤ ᱤᱭᱟᱹ ᱡᱚ ᱪᱤᱞᱤ ᱠᱚ ᱢᱮᱛᱟᱭᱟ, ᱩᱱᱤ ᱥᱟᱹᱫᱷᱩ ᱦᱚᱯᱚᱱ᱾ ᱦᱮᱸ᱾ ᱩᱱᱤ ᱵᱟᱭᱤᱠ ᱮᱠᱥᱤᱰᱮᱱᱴ ᱛᱮ ᱱᱚᱜᱼᱚᱭ ᱢᱟᱦᱫᱮᱨ ᱦᱤᱞᱳᱜ ᱮ ᱜᱚᱡ ᱮᱱᱟᱭ᱾ ᱤᱧᱟᱹᱜ ᱵᱷᱟᱹᱴᱤ ᱠᱷᱚᱡ ᱜᱮ ᱩᱱᱤ ᱧᱩ ᱠᱟᱛᱮ ᱪᱟᱞᱟᱣ ᱟᱠᱟᱱᱟᱭ, ᱫᱷᱚᱠᱟ ᱛᱟᱨᱟᱭᱮᱱᱟᱭ ᱴᱨᱟᱠ ᱥᱟᱞᱟᱜ᱾ ᱛᱟᱯᱚᱨᱮ? ᱩᱱᱤ ᱜᱚᱡ ᱮᱱᱟᱭ ᱥᱟᱸᱜᱮ ᱥᱟᱸᱜᱮ, ᱩᱱᱤ ᱥᱯᱚᱴ ᱰᱮᱛᱷ᱾ ᱦᱮᱸ᱾ ᱤᱱᱟᱹ ᱯᱚᱨᱮ ᱱᱟᱹᱭ ᱨᱚᱲᱭᱟ ᱦᱚᱯᱚᱱ᱾ ᱦᱮᱸ᱾ ᱩᱱᱤ ᱫᱚ ᱱᱚᱝᱠᱟ ᱜᱮ, ᱢᱟᱱᱮ, ᱪᱮᱫ, ᱰᱟᱹᱝᱨᱤ ᱜᱩᱯᱤ ᱪᱟᱞᱟᱣ ᱞᱮᱱᱟᱭ᱾ ᱪᱤᱠᱟᱹᱭᱮᱱᱟᱭ ᱠᱚ ᱞᱟᱹᱭᱮᱜᱼᱟ, ᱦᱟᱨᱴ ᱯᱷᱮᱞ ᱮᱱᱟ ᱥᱮ ᱪᱤᱠᱟᱹᱭᱮᱱᱟ? ᱥᱤᱛᱩᱝ ᱮᱫ ᱛᱟᱦᱮᱸᱜ ᱟᱭ, ᱵᱩᱡᱷᱟᱹᱣ᱾ ᱯᱷᱟᱸᱫᱟ ᱠᱮᱫ ᱛᱮ ᱩᱱᱤ ᱦᱚᱸᱭ ᱜᱚᱡ ᱮᱱᱟᱭ᱾ ᱟᱫᱚ ᱤᱧ ᱠᱚ ᱫᱚᱥᱤᱧ ᱠᱟᱱᱟ, ᱞᱟᱹᱭᱟ, "ᱟᱢᱟᱜ ᱯᱟᱹᱨᱣᱟᱹ ᱧᱩ ᱛᱮ᱾" ᱦᱟᱸᱰᱮ ᱥᱤᱛᱩᱝ ᱛᱮ ᱯᱷᱟᱸᱫᱟᱭᱮᱜᱼᱟ, ᱤᱧ ᱠᱚ ᱫᱚᱥ ᱠᱚᱫᱤᱧ ᱠᱟᱱᱟ᱾ ᱱᱟᱰᱮ ᱩᱱᱤ ᱪᱟᱹᱞᱩ ᱵᱟᱭ ᱜᱟᱱ ᱠᱟᱜᱼᱟ, ᱤᱧᱟᱜ ᱧᱩ ᱛᱮ ᱩᱱᱤ ᱜᱚᱡᱚᱜ ᱠᱟᱱᱟ᱾ ᱟᱨ ᱵᱟᱫ ᱵᱟᱹᱠᱤ ᱚᱠᱚᱭ ᱢᱮᱴᱨᱤᱠ, ᱚᱠᱚᱭ ᱟᱱᱰᱟᱨ ᱢᱮᱴᱨᱤᱠ ᱵᱟᱲᱟ ᱠᱟᱛᱮ ᱵᱟᱦᱨᱮ ᱫᱤᱥᱚᱢ ᱠᱚ ᱯᱟᱠᱟ ᱠᱟᱹᱢᱤ ᱠᱚ ᱵᱟᱹᱫ ᱵᱟᱹᱭᱦᱟᱹᱲ ᱠᱚᱨᱮ ᱠᱚ ᱠᱟᱹᱢᱤ ᱵᱟᱲᱟᱭᱟ᱾ ᱤᱱᱠᱟᱹ ᱜᱮ᱾ ᱢᱟᱱᱮ, ᱩᱱᱟᱹᱜ ᱟᱠᱚ ᱞᱟᱹᱜᱤᱫ ᱩᱱᱟᱹᱝ ᱪᱟᱸᱫᱚ ᱵᱚᱸᱜᱟᱢ ᱟᱬᱜᱚ ᱟᱠᱟᱱᱟ ᱛᱚᱵᱮ ᱠᱷᱟᱱ ᱵᱟᱝ? ᱢᱟᱱᱮ ᱩᱱᱠᱩᱣᱟᱜ ᱡᱤᱵᱚᱱᱮᱢ ᱤᱫᱤᱭᱮᱫ ᱛᱟᱠᱚᱣᱟ, ᱚᱱᱟ ᱞᱟᱹᱜᱤᱫ ᱩᱱᱟᱹᱝ, ᱢᱟᱱᱮ ᱩᱱᱟᱹᱝ ᱫᱷᱚᱨᱢᱚᱢ ᱠᱟᱹᱢᱤ ᱠᱟᱱᱟ᱾ ᱤᱧᱤᱧ ᱤᱫᱤ᱾ ᱦᱳᱭ᱾ ᱚᱠᱟᱨᱮ? ᱤᱧ ᱫᱚ ᱪᱤᱠᱟᱹᱛᱤᱧ ᱤᱫᱤ? ᱡᱤᱵᱚᱱ ᱵᱟᱢ ᱤᱫᱤ ᱠᱟᱜᱼᱟ? ᱤᱧ ᱫᱚ ᱪᱤᱠᱟᱹᱛᱤᱧ ᱤᱫᱤ ᱠᱮᱫᱟ? ᱚᱠᱚᱭ ᱤᱫᱤ ᱠᱮᱜᱼᱟ? ᱚᱱᱟ ᱫᱚ ᱪᱟᱸᱫᱚ ᱵᱚᱸᱜᱟᱭ ᱤᱫᱤ ᱠᱮᱫᱟ᱾ ᱪᱟᱸᱫᱚ ᱵᱚᱸᱜᱟᱭ ᱤᱫᱤ ᱠᱮᱫ ᱨᱮᱦᱚᱸ ᱟᱢᱟᱜ ᱯᱟᱹᱨᱣᱟᱹ ᱧᱩ ᱠᱟᱛᱮ ᱩᱱᱠᱩ ᱠᱚ ᱜᱚᱡ ᱮᱱᱟ ᱥᱮ ᱵᱟᱝᱟ? ᱪᱮᱫ ᱤᱧ ᱞᱟᱹᱭᱟ ᱟᱫᱚ? ᱡᱚᱛᱚ ᱫᱚᱥ ᱮᱢ ᱦᱩᱭᱩᱜ ᱠᱟᱱᱟ ᱟᱢ ᱜᱮ᱾ ᱤᱱᱟᱹ ᱢᱟᱲᱟᱝ ᱨᱮ ᱥᱮᱛᱟᱜ ᱫᱟᱠᱟ ᱠᱚ ᱡᱚᱢ ᱞᱮᱜᱼᱟ᱾ ᱦᱚᱸ᱾ ᱛᱚᱵᱮ ᱫᱟᱠᱟ ᱵᱟᱞᱟ ᱦᱚᱸ ᱵᱚᱱ ᱫᱚᱥᱮᱭᱟ, ᱪᱟᱣᱞᱮ ᱚᱠᱚᱭ ᱵᱮᱱᱟᱣ? ᱪᱮᱫ ᱞᱮᱠᱟ ᱨᱮ ᱩᱱᱟᱹᱜ ᱫᱟᱠᱟ ᱦᱚᱸ ᱛᱚ ᱞᱟᱡ ᱨᱮᱢᱟ ᱛᱟᱦᱮᱸ ᱠᱟᱱ ᱜᱮ᱾ ᱚᱱᱟ ᱫᱚ ᱫᱟᱠᱟ ᱡᱚᱢ ᱠᱟᱛᱮ ᱪᱮᱫ ᱦᱩᱭᱩᱜᱼᱟ? ᱤᱭᱟᱹ ᱟᱢ ᱥᱮ? ᱢᱟᱨᱟᱝᱚᱜ ᱟᱢ ᱥᱮ ᱠᱤ ᱫᱟᱲᱮ ᱦᱤᱡᱩᱜᱼᱟ ᱥᱮ ᱫᱟᱠᱟ ᱡᱚᱢ ᱠᱟᱛᱮ? ᱯᱟᱹᱨᱣᱟᱹ ᱧᱩ ᱠᱟᱛᱮ ᱪᱮᱫ ᱦᱩᱭᱩᱜᱼᱟ? ᱥᱮ ᱡᱤᱵᱚᱱ ᱪᱟᱞᱟᱜᱼᱟ? ᱯᱟᱣᱟᱨ, ᱞᱟᱹᱭᱟ ᱠᱚ ᱵᱟᱝ? ᱦᱮᱸ᱾ ᱵᱚᱰᱮ ᱦᱟᱺᱰᱤ ᱨᱮᱫᱚ ᱯᱟᱣᱟᱨ ᱵᱟᱹᱱᱩᱜᱼᱟ᱾ ᱫᱮᱥᱤ ᱯᱟᱹᱨᱣᱟᱹ ᱨᱮ ᱯᱟᱣᱟᱨ᱾ ᱩᱱᱟᱹᱜ ᱟᱞᱚᱢ ᱥᱤᱠᱷᱟᱹᱣᱤᱧᱟ, ᱟᱨ ᱵᱟᱠᱷᱟᱱ ᱱᱚᱰᱮ ᱜᱮ ᱫᱟᱞ ᱫᱟᱞ ᱛᱤᱧ ᱫᱟᱞ ᱚᱸᱵᱟ ᱩᱛᱟᱹᱨ ᱢᱮ ᱦᱟᱸᱜ ᱤᱧ ᱞᱟᱹᱭᱟᱢ ᱠᱟᱱᱟ᱾ ᱦᱮᱸ, ᱯᱩᱨᱟᱹ ᱜᱮ ᱚᱸᱵᱟ ᱩᱛᱟᱹᱨ᱾ ᱟᱫᱚ ᱠᱟᱲᱟ ᱠᱟᱲᱟ ᱜᱚᱫᱚᱜ ᱟᱢ, ᱪᱮᱫ ᱞᱮᱠᱟᱢ ᱵᱩᱡᱷᱟᱹᱣᱮᱜᱼᱟ? ᱠᱷᱟᱹᱞᱤ ᱤᱧ ᱜᱮᱯᱮ ᱫᱚᱥᱤᱧ ᱠᱟᱱᱟ᱾ ᱚᱱᱠᱟ ᱫᱚ ᱵᱟᱭ ᱴᱷᱤᱠ ᱠᱟᱱᱟ᱾ ᱟᱢ ᱫᱚ ᱡᱮᱞ ᱨᱮ ᱥᱟᱢᱵᱟᱣ ᱫᱚᱨᱠᱟᱨ, ᱟᱢ ᱫᱚ ᱵᱟᱢ ᱨᱩᱣᱟᱹᱲ ᱫᱟᱲᱮᱭᱟᱜᱼᱟ ᱡᱮᱞ ᱨᱮ᱾ ᱪᱚᱞᱚ᱾ ᱚᱠᱟ ᱛᱮᱯᱮ ᱤᱫᱤᱧ? ᱪᱚᱞᱚ ᱡᱮᱞ, ᱡᱮᱞ ᱨᱮ ᱵᱚᱞᱚᱱ ᱢᱮ᱾ ᱵᱟᱯᱮ ᱪᱟᱞᱟᱣᱟ? ᱚᱦᱚᱸ, ᱵᱟᱞᱮ ᱪᱟᱞᱟᱣ ᱦᱚᱪᱚ ᱟᱢᱟ᱾ ᱢᱮᱰᱟᱢ, ᱢᱤᱫᱴᱟᱝ ᱠᱟᱹᱢᱤ ᱵᱤᱱ ᱥᱮ, ᱛᱤᱱᱟᱹᱜ ᱵᱤᱱ ᱦᱟᱛᱟᱣᱟ ᱞᱟᱹᱭ ᱵᱤᱱ? ᱢᱟ, ᱟᱨ ᱪᱮᱫ ᱦᱟᱛᱟᱣ ᱠᱷᱟᱱ? ᱦᱮᱸ, ᱦᱟᱛᱟᱣ ᱛᱤᱱᱟᱹᱜ ᱵᱤᱱ ᱦᱟᱛᱟᱣᱟ? 10,000, 15,000, ᱟᱫᱚ ᱯᱩᱭᱥᱟᱹᱧ ᱮᱢᱟ ᱵᱤᱱᱟ, ᱱᱚᱣᱟ ᱠᱮᱥ ᱫᱚ ᱱᱚᱰᱮ ᱜᱮ ᱪᱷᱤᱸᱰᱟᱹᱣ ᱠᱟᱜ ᱵᱤᱱ᱾ ᱯᱩᱭᱥᱟᱹ ᱮᱢ ᱠᱟᱛᱮ ᱟᱢ ᱯᱩᱪᱩᱡᱚᱜ ᱟᱨᱦᱚᱸ ᱯᱟᱹᱣᱨᱟᱹᱢ ᱟᱹᱠᱷᱨᱤᱧᱟ ᱵᱟᱝ? ᱦᱳᱭ, ᱢᱟᱱᱮ ᱯᱟᱹᱨᱣᱟᱹ ᱚᱱᱟ ᱫᱚᱠᱟᱱ ᱵᱚᱱᱫᱚᱜᱼᱟ ᱥᱮ ᱵᱟᱝ? ᱢᱟᱱᱮ ᱯᱟᱹᱨᱣᱟᱹ ᱩᱱᱟᱹᱜ ᱮᱢ ᱩᱭᱦᱟᱹᱨᱟᱜ ᱠᱟᱱ ᱛᱟᱢᱟ? ᱦᱳᱭ, ᱞᱟᱹᱭ ᱵᱤᱱ ᱛᱤᱱᱟᱹᱜ ᱵᱤᱱ ᱦᱟᱛᱟᱣᱟ? ᱛᱤᱱᱟᱹᱜ ᱞᱤᱧ ᱦᱟᱛᱟᱣᱟ? ᱦᱟᱛᱟᱣ ᱯᱷᱟᱛᱟᱣ ᱠᱚᱫᱚ ᱵᱟᱝ, ᱤᱧ ᱫᱚ ᱟᱢᱤᱧ ᱦᱟᱛᱟᱣ ᱢᱮᱭᱟ, ᱚᱱᱟ ᱡᱮᱞ ᱨᱤᱧ ᱥᱟᱢᱵᱟᱣ ᱠᱟᱢᱟ᱾ ᱵᱩᱡᱷᱟᱹᱣ ᱠᱮᱜᱼᱟᱢ? ᱨᱩᱣᱟᱹᱲ ᱵᱟᱝ ᱦᱩᱭᱩᱜᱼᱟ, ᱨᱩᱣᱟᱹᱲ ᱵᱟᱝ ᱦᱩᱭᱩᱜᱼᱟ᱾ ᱠᱟᱹᱴᱤᱡ ᱤᱧ ᱫᱟᱜ ᱟᱹᱜᱩᱣᱟᱫ ᱢᱮ᱾ ᱚᱠᱟᱨᱮ? ᱪᱮᱫ ᱦᱚᱸ ᱵᱟᱝ ᱦᱩᱭᱩᱜᱼᱟ᱾ ᱡᱚᱛᱚ ᱚᱱᱟ ᱡᱮᱞ ᱨᱮ ᱡᱚᱛᱚᱣᱟᱜ ᱪᱷᱤᱸᱰᱟᱹᱣ ᱢᱮ᱾ ᱚᱸᱰᱮ ᱜᱮ ᱟᱢ ᱚᱸᱰᱮ ᱤᱭᱟᱹ ᱥᱮᱭᱟᱜ ᱛᱟᱢᱟ, ᱠᱷᱚᱛ ᱵᱮᱱᱟᱜ ᱛᱟᱢᱟ, ᱡᱚᱛᱚᱣᱟᱜ ᱜᱮ ᱴᱷᱤᱠ ᱜᱮᱭᱟ᱾ ᱟᱨ ᱚᱠᱟ ᱥᱮᱱᱟᱜ ᱟᱢ ᱟᱲᱟᱜ ᱫᱚᱨᱠᱟᱨ ᱜᱮ ᱵᱟᱝᱟ᱾ ᱤᱧᱟᱹᱜ ᱞᱟᱭᱤᱯᱷ ᱫᱚ ᱵᱚᱨᱵᱟᱫ ᱮᱱᱟ᱾ ᱠᱚᱭᱚᱜᱮᱜ ᱟᱢ, ᱠᱚᱭᱚᱜᱮᱜ ᱟᱢ ᱱᱚᱛᱮ᱾ ᱛᱤᱱᱟᱹᱜ ᱫᱤᱱ ᱯᱚᱨᱮ ᱯᱮ ᱟᱲᱟᱜ ᱤᱧᱟ? ᱛᱤᱱᱟᱹᱜ ᱫᱤᱱ ᱢᱟᱱᱮ? ᱟᱢ ᱫᱚ ᱚᱸᱰᱮ ᱜᱮᱢ ᱥᱮᱭᱟᱜᱼᱟ᱾ ᱥᱤᱸᱡᱚ ᱠᱚ ᱵᱟᱝ ᱧᱟᱢᱚᱜᱼᱟ? ᱥᱤᱸᱡᱚ? ᱦᱮᱸ? ᱪᱤᱠᱟᱹᱭᱟᱢ ᱥᱤᱸᱡᱚ ᱫᱚ? ᱵᱮᱞᱚ ᱠᱚ ᱞᱟᱹᱭ ᱫᱚ ᱧᱟᱢᱚᱜᱼᱟ ᱪᱮ? ᱚᱱᱟ ᱠᱚᱫᱚ ᱵᱟᱭ ᱧᱟᱢᱚᱜᱼᱟ ᱪᱮᱫ ᱦᱚᱸ᱾ ᱢᱮᱛᱟᱢ ᱠᱟᱹᱱᱟᱹᱧ ᱯᱟᱨᱟ ᱚᱸᱰᱮ ᱜᱮᱢ ᱥᱮᱭᱟᱜᱼᱟ᱾ ᱦᱚᱲ ᱫᱚ ᱜᱚᱡ ᱠᱟᱛᱮ ᱵᱮᱞᱚ ᱠᱚ ᱧᱟᱢᱮᱜᱼᱟ᱾ ᱜᱚᱡ ᱠᱟᱛᱮ ᱵᱮᱞᱚ ᱠᱚ ᱧᱟᱢᱮᱜᱼᱟ? ᱢᱟᱱᱮ ᱦᱚᱲ ᱜᱚᱡ ᱠᱟᱛᱮ ᱱᱚᱰᱮ ᱵᱮᱞ ᱠᱚ ᱧᱟᱢᱮᱜᱼᱟ᱾ ᱢᱮᱱᱠᱷᱟᱱ ᱟᱢ ᱫᱚ ᱵᱟᱝ ᱜᱮ, ᱟᱢ ᱢᱟ ᱟᱢ ᱦᱚᱲᱟᱜ ᱡᱤᱵᱚᱱᱮᱢ ᱤᱫᱤᱭᱮᱜᱼᱟ ᱯᱟᱨᱟ᱾ ᱤᱧ ᱫᱚ ᱢᱤᱫᱴᱟᱝ ᱜᱟᱱ ᱥᱤᱸᱡᱚ ᱦᱚᱸ ᱵᱟᱯᱮ ᱮᱢᱟ᱾ ᱚᱦᱚᱸ, ᱟᱢ ᱩᱱᱟᱹᱝ ᱵᱟᱨ ᱵᱟᱨᱮᱢ ᱯᱩᱪᱩᱡ ᱟᱠᱟᱱᱟ, ᱟᱫᱚ ᱵᱟᱢ ᱯᱩᱪᱩᱡᱟ, ᱛᱤᱱᱟᱹᱝ ᱫᱚᱠᱚ ᱟᱲᱟᱜ ᱢᱮᱭᱟ ᱟᱢ ᱫᱚ? ᱩᱱᱟᱹᱝ ᱴᱤ ᱠᱮᱥ ᱢᱮᱱᱟᱜ ᱛᱟᱢᱟ ᱯᱟᱨᱟ᱾ ᱪᱮᱫ ᱯᱮ ᱩᱛᱩ ᱠᱟᱜ ᱛᱮ? ᱟᱞᱮ ᱩᱛᱩ ᱠᱚ ᱵᱟᱞᱮ ᱩᱛᱩᱭᱟ, ᱟᱞᱮ ᱫᱟᱠᱟ ᱜᱮ ᱵᱟᱞᱮ ᱡᱚᱢᱟ᱾ ᱟᱨ ᱪᱮᱫ ᱡᱚᱢ ᱛᱤᱧ ᱛᱟᱦᱮᱱᱟ ᱤᱧ? ᱟᱢ ᱡᱟᱦᱟᱱᱟᱜ ᱡᱚᱢ, ᱟᱢ ᱪᱮᱫ ᱦᱚᱸ ᱡᱚᱢᱟᱜ ᱵᱟᱞᱮ ᱮᱢᱟᱢᱟ᱾ ᱴᱷᱤᱠ ᱜᱮᱭᱟ ᱛᱚᱵᱮ, ᱟᱫᱚ ᱪᱮᱫ, ᱠᱟᱹᱴᱤᱡ ᱛᱮᱦᱮᱧ ᱠᱟᱹᱴᱤᱡ ᱡᱤᱞ ᱢᱮᱛᱟ ᱠᱚᱯᱮ, ᱤᱧ ᱡᱤᱞ ᱵᱟᱠᱷᱟᱡ ᱫᱟᱠᱟ ᱵᱟᱝ ᱦᱚᱡᱚᱢᱚᱜ ᱛᱤᱧᱟ᱾ ᱪᱚᱞᱚ, ᱪᱚᱞᱚ, ᱚᱠᱟ ᱨᱩᱢ ᱯᱮ ᱫᱮᱠᱷᱟᱣᱤᱧ ᱠᱟᱱᱟ, ᱪᱚᱞᱚ᱾